ᱡᱚᱦᱟᱨ ᱜᱮ ᱥᱟᱱᱟᱢ ᱠᱚ, ᱟᱨ ᱢᱤᱫᱴᱤᱡ ᱵᱷᱤᱰᱤᱭᱳ ᱛᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱱᱟᱜ ᱢᱤᱫᱴᱤᱡ ᱯᱟᱴᱤ ᱞᱟᱜᱟᱣ ᱠᱟᱱᱟ ᱱᱟᱜ᱾ ᱟᱨ ᱱᱚᱣᱟ ᱠᱟᱛᱷᱟ ᱢᱮᱱ ᱞᱮᱠᱷᱟᱱ ᱫᱚ ᱟᱹᱰᱤ ᱫᱷᱟᱣ ᱱᱚᱝᱠᱟ ᱦᱩᱭᱩᱜ ᱠᱟᱱᱟ ᱱᱟᱜ, ᱢᱮᱱᱫᱚ ᱤᱧᱟᱹᱜ ᱯᱨᱚᱵᱞᱮᱢ ᱫᱚ ᱡᱟᱹᱯᱤᱫ ᱯᱨᱚᱵᱞᱮᱢ, ᱟᱹᱰᱤ ᱫᱷᱟᱣ ᱱᱚᱣᱟ ᱤᱧ ᱥᱚᱸᱜᱮ ᱦᱩᱭᱩᱜ ᱠᱟᱱᱟ, ᱤᱧ ᱥᱟᱶᱛᱮ ᱡᱟᱹᱯᱤᱫ ᱜᱮ ᱵᱟᱹᱧ ᱫᱟᱲᱮᱭᱟᱜ ᱠᱟᱱᱟ᱾ ᱱᱤᱭᱟᱹ ᱵᱟᱨ ᱦᱚᱸ ᱢᱟᱱᱮ ᱵᱟᱨ ᱧᱤᱫᱟᱹ ᱦᱩᱭᱱᱟ ᱡᱟᱹᱯᱤᱫ ᱜᱮ ᱵᱟᱝᱟ᱾ ᱧᱤᱫᱟᱹ ᱢᱟ ᱵᱟᱹᱧ ᱡᱟᱹᱯᱤᱫ ᱠᱮᱫ ᱜᱮᱭᱟ, ᱚᱱᱟ ᱴᱷᱤᱠ ᱜᱮᱭᱟ, ᱫᱤᱱ ᱵᱮᱲᱟ ᱦᱚᱸ ᱴᱨᱟᱭᱟᱹᱧ, ᱫᱤᱱ ᱵᱮᱲᱟ ᱦᱚᱸ ᱵᱟᱹᱧ ᱡᱟᱹᱯᱤᱫ ᱜᱮᱭᱟ᱾ ᱢᱮᱱᱫᱚ ᱵᱟᱨ ᱥᱤᱧ ᱵᱟᱨ ᱧᱤᱫᱟᱹ ᱱᱟᱜ ᱡᱟᱹᱯᱤᱫ ᱜᱮ ᱵᱟᱹᱧ ᱡᱟᱹᱯᱤᱫ ᱞᱮᱜᱼᱟ᱾ ᱟᱨ ᱚᱱᱟᱜᱮ ᱠᱤᱪᱷᱩ ᱜᱟᱱ ᱤᱱᱥᱴᱟᱜᱨᱟᱢ ᱥᱴᱳᱨᱤ ᱠᱚᱨᱮ ᱞᱟᱜᱟᱣ ᱧᱚᱜ ᱞᱤᱧ ᱛᱟᱦᱮᱱᱟ, ᱟᱨ ᱢᱤᱢᱤᱫᱴᱤᱡ ᱦᱚᱲ ᱫᱚ ᱚᱱᱟ ᱠᱚ ᱧᱮᱞ ᱠᱟᱛᱮ ᱢᱟᱱᱮ ᱰᱤᱢᱳᱴᱤᱵᱷᱮᱴ ᱞᱮᱠᱟᱱ ᱠᱤᱪᱷᱩ ᱜᱟᱱ ᱢᱮᱥᱮᱡᱽ ᱠᱚᱦᱚᱸ ᱦᱤᱡᱩᱜ ᱠᱟᱱᱟ ᱡᱮ ᱟᱢ ᱫᱚ ᱡᱟᱹᱥᱛᱤᱢ ᱪᱤᱱᱛᱟᱹᱭᱮᱫᱼᱟ, ᱯᱟᱞᱮᱱ ᱩᱭᱦᱟᱹᱨᱮᱫ ᱟᱢ, ᱚᱱᱟ ᱠᱷᱟᱹᱛᱤᱨ ᱛᱮ ᱵᱟᱢ ᱡᱟᱹᱯᱤᱫ ᱠᱮᱫ ᱠᱟᱱᱟ᱾ ᱟᱨᱮ ᱵᱚᱭᱦᱟ, ᱚᱱᱠᱟᱱ ᱠᱟᱛᱷᱟ ᱫᱚ ᱵᱟᱝ ᱠᱟᱱᱟ, ᱢᱟᱱᱮ ᱟᱯᱱᱟᱨᱟᱜ ᱤᱭᱟᱹ ᱨᱮᱜᱮ ᱚᱱᱠᱟ ᱦᱮᱡ ᱩᱛᱟᱹᱨᱚᱜ ᱠᱟᱱᱟ, ᱪᱤᱠᱟᱹᱭᱟᱢ? ᱤᱧ ᱡᱟᱦᱟᱱᱟᱜ ᱴᱮᱱᱥᱚᱱ ᱨᱮᱫᱚ ᱵᱟᱹᱪᱩᱜ ᱟᱠᱟᱫᱤᱧᱟ᱾ ᱟᱨ ᱡᱟᱹᱯᱤᱫ ᱵᱟᱹᱧ ᱫᱟᱲᱮᱭᱟᱜ ᱠᱟᱱ ᱠᱷᱟᱱ ᱤᱧ ᱫᱚ ᱪᱮᱫ ᱤᱧ ᱪᱤᱠᱟᱹᱭᱟ? ᱟᱨ ᱡᱩᱫᱤ ᱡᱟᱹᱯᱤᱫ ᱵᱟᱭ ᱦᱤᱡᱩᱜ ᱠᱷᱟᱱ ᱚᱴᱳᱢᱮᱴᱤᱠ ᱟᱯᱱᱮ ᱟᱯ ᱴᱮᱱᱥᱚᱱ ᱴᱟᱭᱤᱯ ᱜᱮ ᱵᱩᱡᱷᱟᱹᱜᱼᱟ ᱡᱟᱹᱯᱤᱫ ᱵᱟᱢ ᱡᱟᱹᱯᱤᱫ ᱠᱮᱫ ᱠᱷᱟᱱ᱾ ᱪᱮᱫᱟᱜ ᱥᱮ ᱵᱟᱰᱟᱭ ᱜᱮᱭᱟᱵᱚᱱ ᱡᱟᱦᱟᱸ ᱞᱮᱠᱟ ᱟᱵᱚ ᱩᱢᱫᱷᱤ ᱟᱵᱚ, ᱩᱢᱫᱷᱤ ᱠᱟᱛᱮ ᱫᱚ ᱵᱚᱦᱚᱜ ᱪᱮᱫ ᱞᱮᱠᱟ ᱵᱩᱡᱷᱟᱹᱜᱼᱟ ᱡᱟᱹᱯᱤᱫ ᱥᱟᱱᱟ ᱨᱮᱭᱟᱜ᱾ ᱛᱚ ᱡᱟᱹᱯᱤᱫ ᱫᱚ ᱵᱟᱭ ᱡᱟᱹᱯᱤᱫᱚᱜ ᱠᱟᱱᱟ, ᱢᱚᱛᱞᱚᱵ ᱚᱱᱟ ᱨᱮᱭᱟᱜ ᱨᱤᱭᱮᱠᱥᱚᱱ ᱜᱮ ᱦᱤᱡᱩᱜ ᱠᱟᱱᱟ, ᱟᱨ ᱡᱟᱹᱯᱤᱫ ᱫᱚ ᱵᱟᱭ ᱡᱟᱹᱯᱤᱫᱚᱜ ᱠᱟᱱᱟ᱾ ᱪᱮᱫ ᱤᱧ ᱢᱮᱱᱟ, ᱯᱩᱨᱟᱹ ᱵᱚᱦᱚᱜ ᱟᱹᱪᱩᱨᱚᱜ ᱞᱮᱠᱟᱢ ᱵᱩᱡᱷᱟᱹᱣᱟ ᱟᱨ ᱦᱟᱢᱟᱞ ᱜᱮ ᱯᱩᱨᱟᱹ ᱵᱩᱡᱷᱟᱹᱜ ᱠᱟᱱ, ᱯᱩᱨᱟᱹ ᱵᱩᱡᱷᱟᱹᱜᱼᱟ ᱦᱟᱢᱟᱞ ᱜᱮ᱾ ᱟᱨ ᱛᱤ ᱡᱟᱸᱜᱟ ᱠᱚ ᱯᱩᱨᱟᱹ ᱤᱭᱟᱹᱜᱼᱟ, ᱢᱟᱱᱮ ᱪᱮᱫ ᱞᱮᱠᱟᱧ ᱞᱟᱹᱭᱟ, ᱯᱩᱨᱟᱹ ᱱᱟᱨᱵᱷᱟᱥ, ᱢᱟᱱᱮ ᱯᱩᱨᱟᱹ ᱠᱚᱢᱡᱳᱨᱮᱢ ᱵᱩᱡᱷᱟᱹᱣᱟ᱾ ᱡᱟᱹᱯᱤᱫ ᱵᱟᱝ ᱞᱮᱠᱷᱟᱱ ᱫᱚ ᱟᱹᱰᱤ ᱠᱚᱥᱴᱚᱜᱼᱟ᱾ ᱛᱚ ᱚᱱᱟᱜᱤᱧ ᱢᱮᱱᱟ, ᱤᱧ ᱥᱟᱶᱛᱮ ᱪᱮᱫᱟᱜ ᱱᱚᱝᱠᱟ ᱵᱟᱨ ᱵᱟᱨ ᱦᱩᱭᱩᱜ ᱠᱟᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱜᱮ ᱛᱮᱦᱮᱧ ᱟᱯᱮ ᱠᱚ ᱥᱟᱢᱟᱝ ᱨᱮ ᱵᱷᱤᱰᱤᱭᱳ ᱵᱮᱱᱟᱣ ᱨᱮᱭᱟᱜ ᱤᱧ ᱵᱟᱫᱽᱫᱷᱚᱭᱮᱱᱟ᱾ ᱟᱨ ᱢᱟᱲᱟᱝ ᱛᱮᱦᱚᱸ ᱟᱹᱰᱤ ᱫᱷᱟᱣ ᱦᱩᱭ ᱟᱠᱟᱱ ᱜᱮᱭᱟ ᱱᱤᱭᱟᱹ ᱥᱟᱶ, ᱱᱤᱭᱟᱹ ᱡᱮᱠᱷᱟ ᱛᱮ ᱢᱮᱱ ᱫᱚ ᱪᱟᱨ ᱵᱟᱨ, ᱯᱟᱸᱪ ᱵᱟᱨ ᱫᱚ ᱚᱱᱠᱟ ᱦᱩᱭ ᱟᱠᱟᱱᱟ᱾ ᱟᱨ ᱱᱚᱰᱮ ᱱᱟᱜ ᱯᱷᱳᱴᱳ ᱠᱚ, ᱯᱷᱳᱴᱳᱧ ᱥᱳ ᱠᱟᱜ ᱠᱟᱱᱟ, ᱡᱟᱦᱟᱸ ᱫᱚ ᱤᱧ ᱡᱟᱦᱟᱸ ᱛᱤᱱᱟᱹᱜ ᱫᱷᱟᱣ ᱤᱧ ᱢᱮᱰᱤᱥᱤᱱ ᱦᱚᱪᱚ ᱠᱟᱱᱟ ᱱᱟᱦᱟᱜ᱾ ᱟᱨ ᱱᱚᱣᱟ ᱠᱚᱫᱚ ᱡᱚᱛᱚ ᱱᱚᱣᱟ ᱡᱟᱹᱯᱤᱫ ᱠᱷᱟᱹᱛᱤᱨ ᱨᱮᱭᱟᱜ ᱯᱨᱚᱵᱞᱮᱢ ᱛᱮᱜᱮ᱾ ᱟᱨ ᱱᱤᱭᱟᱹ ᱵᱟᱨᱟᱜ ᱫᱚ ᱯᱷᱳᱴᱳ ᱫᱚ ᱵᱟᱹᱧ ᱦᱟᱛᱟᱣ ᱟᱠᱟᱫᱼᱟ᱾ ᱟᱨ ᱱᱤᱭᱟᱹ ᱠᱷᱚᱱ ᱢᱟᱲᱟᱝ ᱵᱟᱨᱟᱜ ᱦᱚᱸ ᱯᱷᱳᱴᱳ ᱵᱟᱹᱧ ᱦᱟᱛᱟᱣ ᱟᱠᱟᱫᱼᱟ ᱱᱟᱦᱟᱜ, ᱚᱱᱠᱟ ᱵᱟᱨ ᱫᱷᱟᱣ ᱪᱮ ᱯᱮ ᱫᱷᱟᱣ ᱜᱮ᱾ ᱟᱨ ᱱᱚᱜᱼᱚᱭ ᱱᱚᱝᱠᱟ ᱤᱱᱟᱹᱜᱮ᱾ ᱟᱫᱚ ᱢᱤᱢᱤᱫᱴᱤᱡ ᱦᱚᱲ ᱱᱚᱜᱼᱚᱭ ᱱᱚᱝᱠᱟ ᱠᱚᱢᱮᱱᱴ ᱟᱵᱚ ᱟᱨ ᱵᱟᱝ ᱠᱚᱞ ᱠᱟᱛᱮ ᱦᱚᱸ ᱠᱤᱪᱷᱤ ᱟᱢ ᱫᱚ ᱯᱟᱞᱮᱱ ᱟᱹᱰᱤ ᱡᱟᱹᱥᱛᱤ, ᱢᱟᱱᱮ ᱵᱷᱤᱰᱤᱭᱳ ᱠᱚᱢ ᱧᱮᱞᱮᱜᱼᱟ ᱡᱟᱹᱥᱛᱤ ᱟᱹᱭᱩᱵ ᱫᱷᱟᱹᱵᱤᱡ, ᱢᱟᱱᱮ ᱳᱭ ᱢᱟᱱᱮ ᱵᱟᱢ ᱡᱟᱹᱯᱤᱫᱮᱜᱼᱟ, ᱡᱟᱹᱥᱛᱤ ᱜᱷᱟᱹᱲᱤᱡ ᱵᱷᱤᱰᱤᱭᱳᱢ ᱧᱮᱞᱮᱜᱼᱟ ᱪᱮ ᱠᱟᱛᱷᱟᱜ ᱠᱟᱱᱟᱢ ᱚᱠᱚᱭ ᱠᱚ ᱥᱟᱞᱟᱜ, ᱚᱱᱠᱟᱱᱟᱜ ᱠᱤᱪᱷᱤ ᱠᱤᱪᱷᱤ ᱠᱟᱛᱷᱟ ᱠᱚ ᱟᱹᱰᱤ ᱜᱟᱱ ᱵᱚ ᱢᱮᱱᱮᱜᱼᱟ᱾ ᱟᱫᱚ ᱟᱨᱮ ᱵᱚᱭᱦᱟ, ᱚᱱᱟ ᱠᱚᱫᱚ ᱵᱟᱝ ᱠᱟᱱᱟ᱾ ᱡᱩᱫᱤ ᱡᱟᱹᱯᱤᱫ ᱨᱮᱭᱟᱜ ᱠᱟᱛᱷᱟ ᱜᱮ ᱠᱟᱱᱟ ᱪᱮ, ᱮᱱᱠᱷᱟᱱ ᱚᱴᱳᱢᱮᱴᱤᱠ ᱟᱢ ᱡᱟᱦᱟᱸ ᱛᱤᱱᱟᱹᱜ ᱜᱮ ᱡᱟᱦᱟᱱᱟᱜ ᱜᱮ ᱧᱮᱞ ᱢᱮ, ᱡᱟᱦᱟᱸ ᱪᱷᱮᱛᱨᱚ ᱨᱮᱜᱮ ᱛᱟᱦᱮᱱ ᱢᱮ, ᱞᱮᱠᱤᱱ ᱡᱟᱹᱯᱤᱫ ᱫᱚ ᱚᱴᱳᱢᱮᱴᱤᱠ ᱟᱡ ᱛᱮᱜᱮ ᱦᱤᱡᱩᱜᱼᱟ᱾ ᱵᱷᱟᱞᱮ ᱟᱢ ᱱᱚᱝᱠᱟ ᱯᱷᱳᱱ ᱥᱟᱵ ᱠᱟᱛᱮ ᱧᱮᱞ ᱢᱮ, ᱟᱨ ᱡᱟᱹᱯᱤᱫ ᱦᱤᱡᱩᱜ ᱠᱷᱟᱱ ᱚᱱᱟ ᱟᱢ ᱚᱴᱳᱢᱮᱴᱤᱠ ᱚᱱᱟᱢ ᱧᱩᱨ ᱠᱟᱜᱼᱟ, ᱵᱟᱝ ᱞᱟᱛᱟᱨ ᱦᱤᱡᱩᱜᱼᱟ᱾ ᱚᱠᱟ ᱞᱮᱠᱟ ᱪᱚ ᱪᱤᱠᱟᱹᱜ ᱪᱚᱧ, ᱚᱠᱟ ᱡᱚᱦᱚᱜ ᱪᱚ ᱯᱩᱨᱟᱹ ᱵᱞᱟᱰ ᱞᱚᱞᱚᱜᱼᱟ ᱥᱮ ᱪᱤᱠᱟᱹᱜᱼᱟ, ᱵᱟᱹᱧ ᱴᱷᱤᱠᱟᱹ ᱫᱟᱲᱮᱭᱟᱜᱼᱟ ᱡᱮ ᱡᱟᱹᱯᱤᱫ ᱵᱟᱹᱧ ᱡᱟᱹᱯᱤᱫ ᱠᱮ ᱠᱟᱱᱟ ᱟᱹᱰᱤ ᱫᱷᱟᱣ᱾ ᱛᱚ ᱱᱚᱣᱟ ᱜᱮ ᱟᱯᱮ ᱠᱚᱴᱷᱮᱱ ᱟᱨᱫᱟᱥ, ᱡᱩᱫᱤ ᱱᱚᱝᱠᱟᱱᱟᱜ ᱠᱚᱢᱮᱱᱴ ᱠᱚᱫᱚ ᱟᱞᱚᱯᱮ ᱠᱚᱢᱮᱱᱴᱟ ᱟᱨ ᱢᱮᱱ ᱦᱚᱸ ᱟᱞᱚᱯᱮ ᱢᱤᱛᱟᱹᱧᱟ, ᱢᱚᱱᱮᱨᱮ ᱟᱨᱦᱚᱸ ᱫᱩᱠ ᱵᱩᱡᱷᱟᱹᱜᱼᱟ ᱩᱱ ᱚᱠᱛᱚ ᱨᱮ᱾ ᱡᱟᱦᱟᱸᱭ ᱩᱱ ᱚᱠᱛᱚ ᱨᱮ ᱡᱟᱦᱟᱸ ᱯᱚᱨᱤᱥᱛᱷᱤᱛᱤ ᱨᱮ ᱛᱟᱦᱮᱸ ᱠᱚᱜᱼᱟᱭ ᱟᱨ ᱚᱱᱟ ᱚᱠᱛᱚ ᱨᱮ ᱡᱩᱫᱤ ᱚᱱᱠᱟᱱ ᱠᱟᱛᱷᱟ ᱩᱱᱤᱢ ᱞᱟᱹᱭᱟᱭᱟᱢ, ᱢᱮᱛᱟᱭᱟᱢ, ᱮᱱᱠᱷᱟᱱ ᱪᱮᱫ ᱞᱮᱠᱟ ᱵᱩᱡᱷᱟᱹᱜᱼᱟ ᱟᱯᱮ ᱚᱱᱟ ᱢᱟᱯᱮ ᱴᱷᱤᱠᱟᱹ ᱫᱟᱲᱮᱭᱟᱜ ᱠᱟᱱ ᱜᱮᱭᱟ᱾ ᱢᱤᱫ ᱦᱚᱲ ᱟᱡᱟᱜ ᱫᱩᱠ ᱵᱮᱲᱟ ᱨᱮ ᱚᱱᱠᱟᱱ ᱠᱟᱛᱷᱟ ᱡᱩᱫᱤ ᱟᱨ ᱢᱤᱫ ᱦᱚᱲᱮᱢ ᱞᱟᱹᱭ ᱟᱭᱟ, ᱮᱱᱠᱷᱟᱱ ᱫᱚ ᱟᱨ ᱚᱱᱟ ᱡᱤᱱᱤᱥ ᱨᱮ ᱟᱡ ᱵᱷᱮᱜᱟᱨ ᱜᱮ ᱩᱭᱦᱟᱹᱨ ᱠᱷᱟᱱᱮ ᱟᱨ ᱪᱮᱫ ᱮᱢ ᱢᱮᱱ ᱠᱮᱭᱟ? ᱚᱱᱟ ᱠᱟᱛᱷᱟ ᱜᱮ᱾ ᱟᱨ ᱪᱮᱫ ᱤᱧ ᱞᱟᱹᱭᱟ, ᱟᱨ ᱢᱤᱢᱤᱫᱴᱤᱡ ᱦᱚᱲ ᱱᱚᱝᱠᱟ ᱦᱚᱸ ᱢᱤᱛᱟᱹᱧ ᱠᱟᱱᱟ ᱠᱚ ᱡᱮ ᱟᱢᱟᱜ ᱯᱟᱨᱥᱚᱱᱟᱞ ᱯᱨᱚᱵᱞᱮᱢ ᱫᱚ ᱟᱢ ᱴᱷᱮᱱ ᱜᱮ ᱫᱚᱦᱚ ᱠᱟᱜ ᱢᱮ, ᱡᱮ ᱟᱢᱟᱜ ᱚᱱᱟ ᱥᱳᱥᱟᱞ ᱢᱤᱰᱤᱭᱟ ᱠᱚᱨᱮ ᱫᱚ ᱟᱞᱚᱢ ᱯᱳᱥᱴᱟ᱾ ᱡᱮᱢᱚᱱ ᱟᱢᱟᱜ ᱤᱱᱥᱴᱟᱜᱨᱟᱢ ᱦᱩᱭᱱᱟ, ᱯᱷᱮᱥᱵᱩᱠ ᱦᱩᱭᱱᱟ, ᱤᱭᱩᱴᱩᱵᱽ ᱦᱩᱭᱱᱟ, ᱱᱚᱣᱟ ᱠᱚᱨᱮ ᱫᱚ ᱟᱢ ᱟᱞᱚᱢ ᱟᱲᱟᱜᱟ, ᱵᱟᱝᱠᱷᱟᱱ ᱟᱢᱟᱜ, ᱦᱳᱭ, ᱢᱟᱱᱮ ᱟᱢᱟᱜ ᱱᱚᱡᱚᱨ ᱰᱷᱮᱨᱚᱜᱼᱟ ᱥᱮ ᱪᱮᱫ ᱱᱟᱦᱟᱜ, ᱚᱱᱠᱟ ᱱᱟᱦᱟᱜ ᱟᱠᱚᱣᱟᱜ ᱩᱭᱦᱟᱹᱨ ᱛᱮ ᱟᱞᱚᱢ ᱟᱲᱟᱜᱟ᱾ ᱟᱨ ᱪᱤᱠᱟᱹᱭᱟᱢ, ᱢᱟᱱᱮ ᱤᱧ ᱱᱚᱝᱠᱟ ᱵᱩᱡᱷᱟᱹᱣᱟᱹᱧ ᱡᱮ ᱤᱧ ᱥᱟᱶᱛᱮ ᱤᱧ ᱢᱟ ᱱᱚᱜᱼᱚᱭ ᱱᱚᱝᱠᱟ ᱱᱟᱦᱟᱜ ᱵᱟᱦᱨᱮ ᱫᱤᱥᱚᱢ ᱠᱟᱹᱢᱤ ᱨᱮ ᱢᱤᱱᱟᱹᱧᱟ, ᱟᱨ ᱚᱠᱚᱭ ᱥᱟᱶ ᱚᱱᱠᱟ ᱡᱟᱹᱥᱛᱤ ᱵᱟᱝ ᱠᱟᱛᱷᱟ ᱦᱩᱭᱩᱜᱼᱟ ᱪᱮ ᱤᱭᱟᱹ, ᱦᱳᱭ, ᱡᱟᱦᱟᱱᱟᱜ ᱜᱟᱞᱢᱟᱨᱟᱣ ᱠᱚ ᱱᱟᱦᱟᱜ, ᱮᱱᱠᱷᱟᱱ ᱢᱮᱱᱟᱹᱧ ᱠᱤᱪᱷᱤ ᱜᱟᱱ ᱱᱤᱡᱮ ᱦᱚᱸ ᱱᱤᱡᱮᱨᱟᱜ ᱫᱩᱠ ᱥᱮ ᱱᱤᱡᱮ ᱚᱠᱟ ᱞᱮᱠᱟ ᱥᱛᱷᱤᱛᱤ ᱨᱮ ᱢᱮᱱᱟᱢᱟ, ᱚᱱᱟ ᱦᱚᱸ ᱤᱧ ᱥᱟᱶ ᱤᱧᱟᱹᱜ ᱤᱧ ᱥᱮᱭᱟᱨ ᱠᱟᱜᱼᱟ, ᱛᱟᱠᱤ ᱟᱯᱮ ᱦᱚᱸᱯᱮ ᱵᱟᱰᱟᱭ ᱢᱟ, ᱚᱱᱟ ᱞᱟᱹᱜᱤᱫ ᱛᱮ ᱤᱧᱤᱧ ᱥᱮᱭᱟᱨ ᱠᱟᱜᱼᱟ᱾ ᱢᱮᱱᱠᱷᱟᱱ ᱚᱱᱟ ᱡᱤᱱᱤᱥ ᱩᱱᱠᱩ ᱢᱟᱱᱮ ᱱᱮᱜᱮᱴᱤᱵᱷ ᱠᱚ ᱩᱭᱦᱟᱹᱨ ᱠᱷᱟᱱ ᱤᱧ ᱫᱚ ᱪᱮᱫ ᱤᱧ ᱢᱮᱱ ᱠᱮᱭᱟ? ᱟᱨ ᱡᱟᱦᱟᱸ ᱦᱩᱭᱩᱜᱼᱟ ᱚᱱᱟ ᱢᱟ ᱦᱩᱭᱩᱜ ᱜᱮᱭᱟ, ᱟᱨ ᱵᱟᱝ ᱦᱩᱭᱩᱜᱟᱜ ᱫᱚ ᱵᱟᱭ ᱦᱩᱭᱩᱜᱼᱟ᱾ ᱛᱚ ᱚᱱᱟ ᱞᱟᱹᱜᱤᱫ ᱛᱮ ᱤᱧ ᱫᱚ ᱥᱳᱥᱟᱞ ᱢᱤᱰᱤᱭᱟ ᱨᱮᱫᱚᱧ ᱟᱲᱟᱜ ᱜᱮᱭᱟ ᱤᱧᱟᱹᱜ ᱯᱷᱳᱴᱳ ᱠᱚ, ᱯᱳᱥᱴ ᱠᱚ, ᱡᱟᱦᱟᱸ ᱜᱮ, ᱡᱟᱦᱟᱸ ᱞᱮᱠᱟ ᱦᱩᱭᱩᱜᱼᱟ᱾ ᱟᱨ ᱟᱵᱚᱣᱟᱜ ᱢᱟ ᱱᱚᱝᱠᱟ ᱱᱟᱦᱟᱜ ᱠᱤᱪᱷᱩ ᱜᱟᱱ ᱥᱚᱨᱴ ᱵᱷᱤᱰᱤᱭᱳ ᱠᱚᱦᱚᱸ ᱵᱚ ᱵᱮᱱᱟᱣ ᱜᱮᱭᱟ, ᱯᱷᱟᱱᱤᱭᱟᱜ ᱠᱚᱦᱚᱸ ᱵᱚ ᱵᱮᱱᱟᱣᱟ ᱟᱨ ᱱᱤᱝᱠᱟᱹ ᱨᱤᱞᱥ ᱠᱚᱦᱚᱸ ᱵᱚ ᱵᱮᱱᱟᱣ ᱜᱮᱭᱟ ᱱᱟᱦᱟᱜ᱾ ᱟᱫᱚ ᱵᱮᱱᱟᱣ ᱟᱠᱟ ᱜᱮ ᱱᱟᱦᱟᱜ ᱵᱚ ᱛᱟᱦᱮᱱᱟ ᱟᱵᱚ ᱫᱚ, ᱡᱟᱦᱟᱸ ᱛᱤᱱᱟᱹᱜ ᱜᱮ ᱱᱚᱝᱠᱟ ᱫᱩᱠ ᱨᱮ ᱟᱨ ᱠᱚᱥᱴᱚ ᱨᱮᱵᱚ ᱛᱟᱦᱮᱱ ᱨᱮᱦᱚᱸ ᱱᱟᱦᱟᱜ, ᱟᱵᱚ ᱫᱚ ᱛᱮᱭᱟᱨ ᱫᱚᱵᱚ ᱛᱮᱭᱟᱨ ᱜᱮᱭᱟ᱾ ᱟᱨ ᱫᱤᱱ ᱫᱚ ᱱᱚᱝᱠᱟ ᱜᱮ ᱦᱤᱡᱩᱜᱼᱟ ᱥᱮᱱᱚᱜᱼᱟ, ᱫᱩᱠ ᱫᱤᱱ ᱦᱚᱸ ᱦᱤᱡᱩᱜᱼᱟ, ᱥᱩᱠ ᱫᱤᱱ ᱦᱚᱸ ᱦᱤᱡᱩᱜ ᱜᱮᱭᱟ᱾ ᱟᱫᱚ ᱪᱤᱠᱟᱹᱭᱟᱢ ᱵᱮᱱᱟᱣ, ᱟᱵᱚ ᱫᱚ ᱡᱟᱹᱥᱛᱤ ᱠᱟᱛᱮ ᱢᱟᱱᱮ ᱫᱩᱠ ᱠᱷᱚᱱ, ᱫᱩᱠ ᱢᱟ ᱛᱟᱦᱮᱱ ᱜᱮᱭᱟ, ᱵᱟᱰᱟᱭ ᱜᱮᱭᱟᱵᱚ, ᱢᱮᱱᱠᱷᱟᱱ ᱵᱟᱰᱟᱭ ᱜᱤᱭᱟᱹᱧ ᱱᱟᱜ᱾ ᱛᱚ ᱱᱤᱱᱟᱹᱧ ᱩᱭᱦᱟᱹᱨᱟ, ᱫᱩᱠ ᱠᱷᱚᱱ ᱵᱟᱧᱪᱟᱜ ᱞᱟᱹᱜᱤᱫ ᱠᱤᱪᱷᱤ ᱟᱵᱚ ᱢᱟᱱᱮ ᱠᱤᱪᱷᱤ ᱜᱟᱱ ᱵᱷᱤᱰᱤᱭᱳ ᱠᱚ ᱵᱮᱱᱟᱣ ᱵᱟᱲᱟᱭᱟᱹᱧ ᱪᱮ, ᱮᱱᱠᱷᱟᱱ ᱠᱤᱪᱷᱤ ᱱᱚᱝᱠᱟ ᱢᱟᱱᱮ ᱨᱤᱞᱮᱠᱥ ᱫᱷᱟᱨᱟ, ᱱᱟᱯᱟᱭ ᱫᱷᱟᱨᱟ ᱵᱩᱡᱷᱟᱹᱜᱼᱟ, ᱠᱩᱥᱤ ᱨᱟᱹᱥᱠᱟᱹ ᱵᱩᱡᱷᱟᱹᱜᱼᱟ᱾ ᱚᱱᱟᱛᱮ ᱠᱤᱪᱷᱤ ᱜᱟᱱ ᱨᱤᱞᱥ ᱠᱚᱦᱚᱸ ᱟᱹᱜᱩ ᱵᱟᱲᱟᱭ ᱜᱤᱭᱟᱹᱧ, ᱟᱨ ᱟᱯᱮ ᱠᱚᱦᱚᱸ ᱱᱟᱜ ᱯᱮ ᱧᱮᱞ ᱵᱟᱲᱟ ᱟᱠᱟᱫ ᱜᱮᱭᱟ᱾ ᱛᱚ ᱤᱱᱟᱹᱜᱮ᱾ ᱟᱨ ᱡᱟᱦᱟᱸᱭ ᱠᱚ ᱱᱟᱦᱟᱜ ᱯᱮ ᱥᱟᱯᱳᱨᱴᱤᱧ ᱠᱟᱱᱟ ᱛᱟᱵᱚᱱ, ᱥᱟᱯᱳᱨᱴ, ᱟᱯᱮ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱥᱟᱯᱳᱨᱴ ᱱᱚᱝᱠᱟ ᱜᱮ ᱛᱟᱦᱮᱸ ᱠᱚᱜ ᱢᱟ, ᱟᱨ ᱟᱜᱟᱢ ᱫᱤᱱ ᱟᱵᱚ ᱦᱚᱸ ᱱᱟᱯᱟᱭ ᱱᱟᱯᱟᱭ ᱵᱷᱤᱰᱤᱭᱳ ᱠᱚ ᱱᱟᱦᱟᱜ ᱵᱚ ᱟᱹᱜᱩᱭ ᱜᱮᱭᱟ᱾ ᱟᱨ ᱤᱱᱟᱹᱜᱤᱧ ᱞᱟᱹᱭᱟ᱾ ᱟᱨ ᱴᱷᱤᱠ ᱜᱮ ᱤᱱᱠᱟᱹ ᱜᱮ ᱛᱮᱦᱮᱧ ᱫᱚ ᱱᱟᱦᱟᱜ ᱛᱷᱟᱨᱰ ᱰᱮ ᱠᱟᱱᱟ, ᱰᱤᱭᱩᱴᱤ ᱦᱚᱸ ᱵᱟᱹᱧ ᱪᱟᱞᱟᱣ ᱞᱮᱱᱟ, ᱵᱟᱨᱥᱤᱧ ᱯᱮ ᱫᱤᱱ ᱞᱤᱵᱷ ᱠᱮᱜ ᱟᱹᱧ ᱱᱟᱦᱟᱜ, ᱟᱨ ᱛᱮᱦᱮᱧ ᱫᱷᱟᱹᱵᱤᱡ ᱨᱮᱥᱴ ᱤᱧ ᱦᱟᱛᱟᱣᱟ᱾ ᱱᱚᱣᱟ ᱱᱟᱦᱟᱜ ᱛᱮᱦᱮᱧ ᱰᱟᱠᱴᱚᱨ ᱚᱲᱟᱜ ᱪᱟᱞᱟᱣ ᱠᱟᱛᱮ ᱨᱤᱢᱩᱵᱷ ᱦᱚᱪᱚ ᱦᱩᱭᱩᱜᱼᱟ, ᱟᱨ ᱦᱮᱡ ᱠᱟᱛᱮ ᱱᱟᱦᱟᱜ ᱨᱮᱥᱴ ᱦᱩᱭᱩᱜᱼᱟ᱾ ᱟᱨ ᱜᱟᱯᱟ ᱢᱟ ᱱᱟᱦᱟᱜ ᱥᱟᱱᱰᱮ ᱠᱟᱱᱟ ᱱᱟᱦᱟᱜ, ᱜᱟᱯᱟ ᱢᱟ ᱪᱷᱩᱴᱤ ᱜᱮ ᱛᱟᱦᱮᱸ ᱠᱚᱜᱼᱟ᱾ ᱢᱟᱱᱮ ᱢᱚᱱᱰᱮ ᱥᱮᱫ ᱠᱷᱚᱱ ᱜᱮ ᱱᱟᱦᱟᱜ ᱰᱤᱭᱩᱴᱤ ᱫᱚ ᱱᱟᱦᱟᱜ ᱡᱚᱭᱮᱱ ᱨᱩᱣᱟᱹᱲ ᱦᱩᱭᱩᱜᱼᱟ ᱱᱟᱦᱟᱜ᱾ ᱱᱤᱱᱟᱹᱜ ᱢᱮᱱ ᱠᱟᱛᱮ ᱜᱮ ᱱᱚᱰᱮ ᱜᱤᱧ ᱢᱩᱪᱟᱹᱫ ᱠᱮᱫᱟ᱾ ᱢᱟ ᱛᱚᱵᱮ ᱡᱚᱦᱟᱨ᱾